ᱪᱮᱫ ᱠᱚᱢ ᱵᱟᱲᱟᱭᱟ ᱢᱟᱥᱮ ᱞᱟᱹᱭ ᱢᱮᱥᱮ? ᱚ ᱟ, 1 2 ᱟᱨ ABCD, 1 2, ᱯᱚᱬᱤᱠᱟ᱾ ᱟᱹᱰᱤ ᱰᱷᱮᱨᱮᱢ ᱵᱟᱲᱟᱭᱟ ᱮᱱᱠᱷᱟᱱ ᱢᱟ᱾ ᱛᱤᱱᱟᱹᱜ ᱠᱞᱟᱥ ᱨᱮᱢ ᱚᱞᱚᱜ ᱠᱟᱱᱟ? LKG᱾ LKG ᱨᱮᱢ ᱚᱞᱚᱜ ᱠᱟᱱᱟ? ᱦᱳᱭ᱾ ᱥᱟᱱᱛᱟᱲ ᱥᱮᱨᱮᱧ ᱢᱤᱫᱴᱤᱡ ᱥᱮᱨᱮᱧ ᱢᱮ ᱢᱟ᱾ ᱵᱟᱹᱧ ᱵᱟᱰᱟᱭᱟ ᱥᱟᱱᱛᱟᱲ ᱥᱮᱨᱮᱧ᱾ ᱥᱮᱨᱮᱧ ᱢᱮ᱾ ᱵᱟᱹᱧ ᱵᱟᱰᱟᱭᱟ᱾ ᱟᱫᱚ ᱪᱮᱫ ᱞᱮᱠᱟ ᱨᱮᱠᱚ ᱴᱷᱤᱠᱟᱹᱭᱟ ᱦᱚᱲ ᱟᱢ ᱥᱟᱱᱛᱟᱲᱮᱢ ᱵᱟᱰᱟᱭᱟ ᱪᱮ ᱵᱟᱝᱟ? ᱥᱟᱱᱛᱟᱲ ᱠᱟᱹᱱᱟᱹᱧ᱾ ᱥᱟᱱᱛᱟᱲ ᱜᱤᱫᱽᱨᱟᱹ ᱥᱟᱶ ᱢᱟ ᱥᱟᱱᱛᱟᱲ ᱛᱮᱜᱮ ᱨᱚᱲ ᱫᱚ᱾ ᱚ ᱦᱚᱸ, ᱟᱹᱰᱤ ᱱᱟᱯᱟᱭ, ᱟᱹᱰᱤ ᱱᱟᱯᱟᱭ᱾ ᱥᱟᱱᱟᱢ ᱠᱚᱜᱮ ᱥᱟᱹᱜᱩᱱ ᱡᱚᱦᱟᱨ᱾ ᱥᱟᱱᱟᱢ ᱵᱚᱭᱦᱟ ᱠᱚᱜᱮ ᱥᱟᱹᱜᱩᱱ ᱡᱚᱦᱟᱨ ᱟᱨ ᱢᱤᱫᱴᱮᱱ ᱱᱚᱣᱟ ᱵᱞᱚᱜ ᱨᱮ ᱛᱟᱵᱚ᱾ ᱟᱨ ᱛᱮᱦᱮᱧ ᱫᱚ ᱱᱟᱜ ᱟᱹᱛᱩ ᱥᱮᱫ ᱤᱧ ᱦᱮᱡ ᱟᱠᱟᱱᱟ᱾ ᱛᱚ ᱟᱹᱛᱩ ᱥᱮᱫ ᱨᱮ ᱠᱟᱹᱴᱤᱡ ᱥᱚᱠᱛᱚ ᱥᱤᱛᱩᱝ ᱠᱟᱱᱟ ᱱᱚᱛᱮ ᱢᱟ, ᱟᱨ ᱵᱟᱡᱟᱨ ᱥᱮᱫ ᱨᱮᱢᱟ ᱛᱟᱦᱮᱸ ᱩᱱᱟᱹᱜ ᱥᱤᱛᱩᱝ ᱠᱟᱱ ᱜᱮ ᱛᱟᱦᱮᱸᱫ ᱯᱟᱞᱮ, ᱤᱧ ᱢᱟ ᱛᱟᱦᱮᱸᱫ ᱵᱟᱹᱧ ᱩᱰᱩᱠ ᱵᱟᱲᱟᱜ ᱛᱮ ᱯᱟᱞᱮ ᱚᱱᱟ ᱥᱤᱛᱩᱝ ᱛᱟᱦᱮᱸᱫ ᱵᱟᱹᱧ ᱴᱷᱤᱠᱟᱹ ᱛᱟᱦᱮᱸᱫ, ᱟᱨ ᱱᱚᱰᱮ ᱢᱟ ᱥᱤᱛᱩᱝ ᱠᱟᱱᱟ ᱥᱚᱠᱛᱚ᱾ ᱟᱨ ᱱᱚᱰᱮ ᱛᱟᱞᱮ ᱯᱮ ᱧᱮᱞ ᱫᱟᱲᱮᱭᱟᱭ ᱠᱟᱱᱟ ᱱᱩᱭ ᱢᱤᱫᱴᱤᱡ ᱜᱤᱫᱽᱨᱟᱹ ᱪᱮᱫ ᱪᱮᱠᱟᱭᱟ, ᱪᱮᱫ ᱵᱟᱦᱟ ᱠᱚᱭ ᱦᱟᱞᱟᱝᱮᱜᱼᱟ, ᱦᱟᱯᱮ ᱥᱮ ᱠᱩᱞᱤ ᱞᱮᱜᱮ ᱵᱚ᱾ ᱦᱮᱸ, ᱪᱮᱫ ᱵᱟᱦᱟᱢ ᱦᱟᱞᱟᱝᱮᱜᱼᱟ ᱵᱤᱴᱤ? ᱵᱟᱦᱟ᱾ ᱪᱮᱫ ᱵᱟᱦᱟᱢ ᱦᱟᱞᱟᱝᱮᱜᱼᱟ? ᱱᱚᱣᱟ ᱵᱟᱦᱟ᱾ ᱦᱮᱸ? ᱱᱚᱣᱟ ᱵᱟᱦᱟ᱾ ᱪᱮᱫ ᱵᱟᱦᱟ ᱠᱟᱱᱟ ᱚᱱᱟ ᱫᱚ? ᱥᱟᱥᱟᱝ ᱵᱟᱦᱟ᱾ ᱥᱟᱥᱟᱝ ᱵᱟᱦᱟ ᱪᱮᱫ ᱧᱩᱛᱩᱢ ᱚᱱᱟ ᱫᱚ? ᱵᱟᱹᱧ ᱵᱟᱰᱟᱭᱟ᱾ ᱠᱚᱨᱚᱵᱤᱨᱚ ᱠᱚ ᱢᱮᱱᱟ᱾ ᱠᱚᱨᱚᱵᱤᱨᱚ᱾ ᱠᱚᱨᱚᱵᱤᱨᱚ ᱵᱟᱦᱟ ᱠᱟᱱᱟ᱾ ᱠᱚᱨᱚᱵᱤᱨᱚ ᱵᱟᱦᱟ ᱠᱟᱱᱟ᱾ ᱠᱚᱨᱚᱵᱤᱨᱚ ᱵᱟᱦᱟ ᱠᱟᱱᱟ᱾ ᱠᱚᱨᱚᱵᱤᱨᱚ ᱵᱟᱦᱟ ᱠᱟᱱᱟ᱾ ᱠᱚᱨᱚᱵᱤᱨᱩ ᱫᱚ ᱵᱟᱝᱟ, ᱠᱚᱨᱚᱵᱤᱨᱚ᱾ ᱠᱚᱨᱚᱵᱤᱨᱩ᱾ ᱵᱤᱨᱩ ᱫᱚ ᱵᱟᱝ, ᱵᱤᱨᱚ᱾ ᱵᱤᱨᱚ᱾ ᱦᱳᱭ, ᱠᱚᱨᱚᱵᱤᱨᱚ ᱵᱟᱦᱟ ᱠᱟᱱᱟ᱾ ᱠᱚᱨᱚᱵᱤᱨᱚ ᱵᱟᱦᱟ ᱠᱟᱱᱟ ᱱᱚᱣᱟ ᱫᱚ᱾ ᱚᱠᱚᱭ ᱞᱟᱹᱜᱤᱫ ᱮᱢ ᱦᱟᱞᱟᱝᱮᱜᱼᱟ? ᱚᱲᱟᱜ ᱞᱮ ᱛᱮᱭᱟᱨ ᱫᱚ ᱚᱸᱰᱮ᱾ ᱟᱪᱪᱷᱟ, ᱵᱚᱸᱜᱟᱭᱟᱯᱮ? ᱦᱮᱸ᱾ ᱚ, ᱪᱮᱫ ᱛᱟᱢ ᱧᱩᱛᱩᱢ? ᱥᱟᱱᱛᱤ ᱢᱟᱨᱰᱤ᱾ ᱪᱤᱞᱤ ᱢᱟᱨᱰᱤ? ᱥᱟᱱᱛᱤ ᱢᱟᱨᱰᱤ᱾ ᱥᱟᱱᱛᱤ ᱢᱟᱨᱰᱤ? ᱦᱳᱭ᱾ ᱚ ᱦᱚᱸ᱾ ᱚᱠᱟᱨᱮ ᱛᱟᱯᱮ ᱚᱲᱟᱜ ᱫᱚ? ᱫᱷᱚᱨᱚᱢᱰᱤ᱾ ᱫᱷᱚᱨᱚᱢᱰᱤ? ᱦᱳᱭ᱾ ᱟᱫᱚ ᱱᱚᱣᱟ ᱢᱟ ᱫᱷᱚᱨᱚᱢᱰᱤ ᱵᱟᱝ ᱠᱟᱱᱟ, ᱟᱫ ᱟᱠᱟᱱ ᱪᱚᱢ ᱯᱟᱪᱮᱫ? ᱵᱟᱝᱟ᱾ ᱦᱮᱸ? ᱵᱟᱝᱟ᱾ ᱵᱟᱢ ᱟᱫ ᱟᱠᱟᱱᱟ? ᱵᱟᱝᱟ᱾ ᱚ ᱦᱚᱸ, ᱚᱠᱟᱨᱮ ᱚᱲᱟᱜ ᱯᱮ ᱵᱮᱱᱟᱣᱮᱫᱼᱟ? ᱫᱮᱠᱷᱟᱣ ᱯᱮᱥᱮ ᱚᱲᱟᱜ ᱛᱟᱯᱮ ᱠᱚᱨᱮ᱾ ᱚ, ᱱᱚᱣᱟ ᱫᱚ ᱯᱮ ᱵᱚᱸᱜᱟ ᱚᱲᱟᱜ ᱠᱟᱱᱟ? ᱦᱳᱭ᱾ ᱚ ᱦᱚᱸ᱾ ᱵᱚᱸᱜᱟᱱ ᱛᱟᱯᱮ ᱠᱚᱨᱮ? ᱦᱳᱭ᱾ ᱚ, ᱩᱱᱤ ᱫᱚ ᱯᱮ ᱵᱚᱸᱜᱟ ᱠᱟᱱᱟᱭ? ᱦᱳᱭ᱾ ᱚ ᱦᱚᱸ᱾ ᱥᱟᱡᱟᱣᱮᱫ ᱞᱮ᱾ ᱪᱤᱠᱟᱹᱭᱮᱫᱼᱟ ᱯᱮ? ᱥᱟᱡᱟᱣᱮᱫᱼᱟ ᱞᱮ᱾ ᱚ ᱦᱚᱸ᱾ ᱟᱨ ᱤᱭᱟᱹ ᱫᱚ, ᱱᱚᱰᱮ ᱫᱚ ᱪᱮᱫ ᱮᱢ ᱪᱤᱠᱟᱹᱭᱮᱫᱼᱟ? ᱮᱱᱮᱡ ᱡᱚᱝ ᱠᱟᱹᱱᱟᱹᱧ᱾ ᱱᱚᱰᱮ ᱫᱚ ᱮᱱᱮᱡ ᱡᱚᱝ ᱠᱟᱱᱟ᱾ ᱵᱟᱝ, ᱤᱧ ᱢᱟᱱᱮ, ᱱᱚᱰᱮ ᱫᱚ ᱟᱫ ᱟᱠᱟᱱᱟᱢ ᱪᱮ ᱚᱠᱚᱭ ᱛᱟᱠᱚ ᱚᱲᱟᱜ ᱨᱮᱢ ᱦᱮᱡ ᱟᱠᱟᱱᱟ ᱪᱮ ᱚᱠᱟ ᱞᱮᱠᱟ ᱚᱰᱜᱟ ᱠᱚ ᱟᱹᱜᱩ ᱟᱠᱟᱫ ᱢᱮᱭᱟ ᱱᱚᱛᱮ ᱨᱮ? ᱮᱱᱮᱡ ᱡᱚᱝ ᱠᱟᱹᱱᱟᱹᱧ ᱱᱚᱰᱮ ᱫᱚ᱾ ᱮᱱᱮᱡ ᱡᱚᱝ ᱠᱟᱱᱟᱢ? ᱦᱳᱭ᱾ ᱟᱢ ᱵᱟᱵᱟᱣᱟᱜ ᱧᱩᱛᱩᱢ ᱫᱚ ᱪᱮᱫ? ᱯᱷᱟᱹᱜᱩ ᱢᱟᱨᱰᱤ᱾ ᱪᱮᱞᱤ ᱢᱟᱨᱰᱤ? ᱯᱷᱟᱹᱜᱩ ᱢᱟᱨᱰᱤ᱾ ᱯᱷᱟᱹᱜᱩ ᱢᱟᱨᱰᱤ? ᱦᱳᱭ᱾ ᱯᱷᱟᱹᱜᱩ ᱢᱟᱨᱰᱤ᱾ ᱚᱠᱟᱨᱮ ᱛᱟᱠᱚ ᱚᱲᱟᱜ ᱩᱱᱠᱩᱣᱟᱜ ᱫᱚ? ᱤᱧ ᱫᱚ ᱫᱷᱚᱨᱚᱢᱰᱤ ᱨᱮᱜᱤᱧ ᱛᱟᱦᱮᱱ ᱠᱟᱱᱟ᱾ ᱱᱚᱰᱮᱧ ᱦᱮᱡ ᱟᱠᱟᱱᱟ᱾ ᱱᱚᱰᱮᱢ ᱦᱮᱡ ᱟᱠᱟᱱᱟ? ᱱᱚᱰᱮ ᱫᱚ ᱚᱠᱚᱭ ᱛᱟᱠᱚ ᱚᱲᱟᱜ ᱨᱮᱢ ᱛᱟᱦᱮᱱ ᱠᱟᱱᱟ? ᱦᱟᱛᱚᱢ ᱛᱟᱠᱚ ᱚᱲᱟᱜ᱾ ᱦᱟᱛᱚᱢ ᱛᱟᱠᱚ ᱚᱲᱟᱜ? ᱦᱳᱭ᱾ ᱚ ᱦᱚᱸ, ᱟᱨ ᱟᱢ ᱟᱭᱳ ᱧᱩᱛᱩᱢ ᱫᱚ ᱪᱮᱫ? ᱥᱳᱱᱟᱞᱤ᱾ ᱥᱳᱱᱟᱞᱤ? ᱦᱳᱭ, ᱥᱳᱱᱟᱞᱤ ᱢᱟᱨᱰᱤ᱾ ᱚ ᱦᱚᱸ, ᱥᱳᱱᱟᱞᱤ ᱢᱟᱨᱰᱤ᱾ ᱦᱳᱭ᱾ ᱚ, ᱟᱫᱚ ᱱᱚᱝᱠᱟ ᱥᱤᱛᱩᱝ ᱨᱮᱫᱚ ᱵᱟᱠᱚ ᱮᱱᱮᱡ ᱡᱚᱝᱟ ᱵᱟᱨᱦᱮ ᱨᱮᱫᱚ᱾ ᱚᱲᱜᱟ ᱠᱚᱠᱚ ᱦᱤᱡᱩᱜᱼᱟ, ᱥᱟᱵ ᱤᱫᱤ ᱢᱮᱭᱟ ᱠᱚ᱾ ᱤᱧ ᱫᱚ ᱚᱲᱜᱟ ᱠᱟᱹᱱᱟᱹᱧ, ᱵᱟᱲᱟᱭᱟᱢ ᱪᱮ ᱵᱟᱝᱟ? ᱮᱲᱮ ᱠᱟᱱᱟ᱾ ᱚᱲᱜᱟ ᱞᱮᱠᱟ ᱵᱟᱹᱧ ᱧᱮᱞᱚᱜ ᱠᱟᱱᱟ? ᱟᱦᱟᱜ᱾ ᱦᱮᱸ? ᱵᱟᱝᱟ ᱛᱚ᱾ ᱪᱮᱠᱟ ᱵᱟᱝᱟ? ᱚᱲᱜᱟ ᱡᱩᱫᱤ ᱥᱟᱵ ᱤᱫᱤ ᱢᱮᱭᱟ, ᱪᱚᱠᱞᱮᱴ ᱤᱧ ᱮᱢᱟᱢ ᱠᱷᱟᱱ ᱫᱚᱢ ᱡᱚᱢᱟ ᱪᱮ ᱵᱟᱝᱟ? ᱦᱮᱸ? ᱟᱢᱜᱮ᱾ ᱪᱚᱠᱞᱮᱴ ᱤᱧ ᱮᱢᱟᱢ ᱠᱷᱟᱱ ᱤᱫᱤᱭᱟ ᱪᱮ ᱵᱟᱝᱟ? ᱟᱢᱜᱮ᱾ ᱤᱧ ᱫᱚ ᱪᱮᱫ? ᱚᱲᱜᱟ ᱚᱱᱠᱟ ᱦᱤᱡᱩᱜ ᱟᱠᱚ, ᱪᱚᱠᱞᱮᱴ ᱠᱚ ᱮᱢᱚᱜ ᱟᱠᱚ, ᱵᱟᱠᱚ ᱥᱟᱵᱟ, ᱦᱳᱭ᱾ ᱦᱳᱭ᱾ ᱪᱚᱠᱞᱮᱴ ᱠᱚ ᱮᱢᱟᱢᱟᱠᱚ, ᱡᱚᱢᱟᱢ, ᱛᱟᱨᱯᱚᱨᱮ ᱫᱚ ᱤᱭᱟᱹᱜ ᱟᱢ, ᱵᱮᱦᱚᱥᱚᱜ ᱟᱢ᱾ ᱛᱟᱨᱯᱚᱨᱮ ᱵᱚᱥᱛᱟ ᱨᱮᱠᱚ ᱥᱟᱢᱵᱟᱣ ᱢᱮ, ᱟᱹᱛᱠᱤᱨ ᱢᱮᱭᱟ ᱠᱚ, ᱛᱟᱨᱯᱚᱨ ᱚᱱᱛᱮ ᱨᱮ ᱢᱮᱫ ᱛᱟᱢ ᱠᱚ ᱴᱟᱲᱮᱭᱟ ᱛᱟᱢ ᱠᱚ᱾ ᱢᱟᱥᱮ ᱱᱚᱛᱮ ᱫᱚ ᱠᱚᱭᱚᱜ ᱢᱮ, ᱚᱸᱰᱮ ᱩᱱᱟᱹᱜ ᱪᱮᱦᱨᱟ ᱪᱮᱦᱨᱟ ᱢᱮᱫ ᱛᱟᱢ ᱴᱟᱲᱮ ᱚᱰᱚᱠ ᱛᱟᱢ ᱠᱚ᱾ ᱚᱲᱟᱜ ᱵᱷᱤᱛᱨᱤ ᱨᱮ ᱫᱩ, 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 ᱚᱲᱟᱜ ᱵᱷᱤᱛᱨᱤ ᱨᱮ ᱥᱮᱱᱚᱜ ᱢᱮ ᱫᱩ, ᱚᱲᱟᱜ ᱵᱷᱤᱛᱨᱤ ᱨᱮ ᱮᱱᱮᱡ ᱡᱚᱝ ᱢᱮ ᱫᱩ᱾ ᱫᱩ, ᱚᱠᱚᱭ ᱦᱚᱸ ᱵᱟᱹᱱᱩᱜ ᱠᱚᱣᱟ ᱱᱚᱛᱮ ᱵᱟᱨᱦᱮ ᱨᱮ, ᱵᱟᱢ ᱧᱮᱞᱮᱫ ᱠᱚᱣᱟ? ᱢᱮᱱᱟᱜ ᱠᱚᱣᱟ᱾ ᱩᱠᱩᱨ ᱛᱟᱠᱚ ᱢᱮᱱᱟᱜ ᱠᱚᱣᱟ? ᱩᱱᱠᱩ ᱫᱚ᱾ ᱩᱠᱩᱨᱤᱡ ᱠᱚ ᱵᱟᱹᱧ ᱫᱷᱚᱨᱟᱣᱮᱫ ᱠᱚᱫᱚ ᱤᱧ ᱢᱟ᱾ ᱩᱱᱠᱩ᱾ ᱚ ᱦᱚᱸ᱾ ᱮᱱ ᱨᱮᱦᱚᱸ ᱫᱩ, ᱚᱲᱟᱜ ᱨᱮ ᱮᱱᱮᱡ ᱡᱚᱝ ᱢᱮ ᱫᱩ, ᱥᱤᱛᱩᱝ ᱨᱮᱫᱚ ᱱᱚᱛᱮ ᱫᱚ ᱞᱚᱞᱚ ᱦᱚᱭ ᱵᱟᱡᱟᱜ ᱠᱟᱱᱟ ᱫᱩ, ᱩᱞ ᱵᱩᱴᱟᱹ ᱨᱮ ᱱᱚᱰᱮ ᱵᱟᱠᱚ ᱮᱱᱮᱡ ᱡᱚᱝᱟ ᱱᱤᱛᱚᱜ ᱫᱚ, ᱵᱟᱹᱱᱩᱜ ᱠᱚᱫᱚ ᱚᱠᱚᱭ ᱦᱚᱸ᱾ ᱩᱱᱠᱩ ᱫᱚ ᱢᱮᱱᱟᱜ ᱠᱚᱜᱮᱭᱟ᱾ ᱩᱱᱠᱩ ᱫᱚ ᱢᱤᱫ ᱩᱛᱟᱹᱨ ᱫᱚ ᱵᱟᱠᱚ ᱛᱟᱦᱮᱱ ᱫᱚ ᱩᱱᱠᱩ ᱫᱚ᱾ ᱩᱢᱩᱜ ᱠᱟᱱᱟ ᱠᱚ ᱩᱱᱠᱩ ᱫᱚ᱾ ᱦᱳᱭ ᱛᱚ, ᱩᱢᱩᱜ ᱠᱟᱱᱟ ᱠᱚ, ᱢᱤᱫ ᱩᱛᱟᱹᱨ ᱫᱚ ᱵᱟᱠᱚ ᱛᱟᱦᱮᱱ ᱫᱚ ᱱᱟᱦᱟᱜ᱾ ᱦᱳᱭ ᱛᱚᱧ ᱵᱟᱰᱟᱭ ᱜᱮᱭᱟ᱾ ᱵᱟᱰᱟᱭ ᱜᱮᱭᱟᱢ? ᱦᱮᱸ᱾ ᱪᱮᱫ ᱠᱚᱢ ᱵᱟᱰᱟᱭᱟ ᱢᱟᱥᱮ ᱞᱟᱹᱭ ᱢᱮᱥᱮ? ᱚ, ᱟ, 1, 2, ᱟᱨ ABCD, 1 2, ᱯᱚᱬᱤᱠᱟ᱾ ᱟᱹᱰᱤ ᱰᱷᱮᱨᱮᱢ ᱵᱟᱰᱟᱭᱟ ᱮᱱᱠᱷᱟᱱ ᱢᱟ᱾ ᱛᱤᱱᱟᱹᱜ ᱠᱞᱟᱥ ᱨᱮᱢ ᱚᱞᱚᱜ ᱠᱟᱱᱟ? LKG᱾ LKG ᱨᱮᱢ ᱚᱞᱚᱜ ᱠᱟᱱᱟ? ᱦᱳᱭ᱾ ᱟᱨ ᱛᱮᱦᱮᱧ ᱫᱚ ᱥᱠᱩᱞ ᱫᱚ ᱪᱮᱫᱟᱜ ᱵᱟᱢ ᱪᱟᱞᱟᱣ ᱞᱮᱱᱟ? ᱪᱷᱩᱴᱤ ᱜᱮᱭᱟ᱾ ᱪᱷᱩᱴᱤ ᱜᱮᱭᱟ? ᱦᱳᱭ᱾ ᱪᱮᱫ ᱪᱷᱩᱴᱤ ᱠᱚ ᱮᱢ ᱟᱠᱟᱫ ᱯᱮᱭᱟ? ᱤᱫᱩ ᱪᱚᱝ᱾ ᱤᱫᱩ ᱪᱚᱝ ᱵᱟᱢ ᱵᱟᱰᱟᱭᱟ? ᱥᱤᱛᱩᱝ ᱪᱷᱩᱴᱤ ᱠᱚ ᱮᱢ ᱟᱠᱟᱫ ᱯᱮᱭᱟ᱾ ᱦᱳᱭ ᱛᱚ, ᱵᱟᱰᱟᱭ ᱜᱮᱭᱟ ᱵᱟᱰᱟᱭ ᱫᱚ᱾ ᱵᱟᱰᱟᱭ ᱜᱮᱭᱟᱢ? ᱦᱳᱭ᱾ ᱟᱫᱚ ᱵᱟᱢ ᱞᱟᱹᱭᱮᱫ ᱫᱚ᱾ ᱥᱤᱛᱩᱝ ᱪᱷᱩᱴᱤ ᱠᱚ ᱮᱢ ᱟᱠᱟᱫ ᱞᱮᱭᱟ᱾ ᱚ ᱦᱚᱸ᱾ ᱚᱠᱟᱨᱮᱢ ᱥᱠᱩᱞᱮᱢ ᱚᱞᱚᱜ ᱠᱟᱱᱟ? ᱢᱚᱫᱷᱩᱥᱩᱫᱚᱱ᱾ ᱢᱚᱫᱷᱩᱥᱩᱫᱚᱱ? ᱦᱳᱭ᱾ ᱚᱱᱟ ᱫᱚ ᱚᱠᱟᱨᱮ ᱢᱮᱱᱟᱜᱼᱟ? ᱱᱚᱛᱮ ᱥᱮᱫ ᱨᱮ᱾ ᱚᱠᱟ ᱥᱮᱫ? ᱱᱚᱛᱮ ᱫᱚ ᱚᱠᱟ ᱥᱮᱫ? ᱱᱚᱛᱮ ᱫᱚ ᱚᱠᱟ ᱥᱮᱫ? ᱱᱚᱰᱮ ᱠᱷᱚᱱ, ᱚᱸᱰᱮ ᱠᱷᱚᱱ ᱚᱸᱰᱮ᱾ ᱚᱱᱛᱮ ᱨᱮ ᱢᱮᱱᱟᱜᱼᱟ? ᱦᱳᱭ᱾ ᱚ ᱦᱚᱸ᱾ ᱚᱱᱟ ᱫᱚ ᱨᱟᱭᱨᱚᱝᱯᱩᱨ ᱥᱮᱫ ᱨᱮ ᱯᱟᱪᱮ ᱢᱮᱱᱟᱜᱼᱟ? ᱵᱟᱝᱟ, ᱩᱱᱟᱹᱜ ᱡᱷᱟᱹᱞ ᱠᱚᱫᱚ ᱵᱟᱝᱟ᱾ ᱟᱫᱚ ᱛᱤᱱᱟᱹᱜ ᱥᱟᱺᱜᱤᱧ ᱪᱮ ᱛᱤᱱᱟᱹᱜ ᱥᱩᱨ? ᱟᱨ ᱚᱠᱟᱢ ᱪᱟᱞᱟᱜ ᱠᱟᱱᱟ? ᱦᱮᱸ? ᱠᱟᱰᱮᱡ? ᱫᱟᱞᱤᱧ ᱧᱟᱢ ᱯᱟᱪᱮᱫ? ᱵᱟᱝᱟ᱾ ᱟᱫᱚ? ᱱᱚᱝᱠᱟᱛᱮ᱾ ᱚ, ᱨᱟᱥᱛᱟᱢ ᱫᱮᱠᱷᱟᱣᱟᱹᱧ ᱠᱟᱱᱟ? ᱱᱚᱝᱠᱟᱛᱮ, ᱱᱚᱝᱠᱟᱛᱮ, ᱱᱚᱝᱠᱟᱛᱮ᱾ ᱟᱨ ᱱᱚᱰᱮ ᱛᱟᱦᱮᱱᱟ ᱛᱟᱞᱮ ᱥᱠᱩᱞ᱾ ᱚ ᱦᱚᱸ᱾ ᱱᱚᱰᱮ᱾ ᱚ ᱦᱚᱸ, ᱱᱚᱝᱠᱟᱛᱮ ᱪᱮ? ᱱᱚᱝᱠᱟᱛᱮ, ᱱᱚᱝᱠᱟᱛᱮ? ᱦᱳᱭ᱾ ᱱᱚᱝᱠᱟᱛᱮ ᱱᱚᱰᱮ ᱥᱠᱩᱞ ᱛᱟᱯᱮ? ᱦᱳᱭ᱾ ᱚ ᱦᱚᱸ᱾ ᱟᱨ ᱱᱚᱰᱮ ᱠᱟᱱᱟ ᱰᱟᱸᱰᱵᱩᱥ᱾ ᱟᱪᱪᱷᱟ, ᱚᱱᱟ ᱫᱚ ᱰᱟᱸᱰᱵᱩᱥ? ᱦᱳᱭ, ᱱᱚᱣᱟ ᱫᱚ᱾ ᱰᱟᱸᱰᱵᱩᱥ ᱫᱚ ᱚᱠᱚᱭ ᱛᱟᱠᱚ ᱚᱲᱟᱜ ᱨᱮᱢ ᱛᱟᱦᱮᱱ ᱠᱟᱱᱟ? ᱦᱟᱛᱚᱢ ᱛᱟᱠᱚ ᱚᱲᱟᱜ᱾ ᱦᱟᱛᱚᱢ ᱛᱟᱠᱚ ᱚᱲᱟᱜ? ᱦᱳᱭ᱾ ᱚ ᱦᱚᱸ᱾ ᱟᱨ ᱤᱧ ᱫᱚᱢ ᱪᱤᱞᱤᱭᱟᱹᱧᱟ? ᱫᱟᱫᱟ᱾ ᱚ, ᱫᱟᱫᱟ ᱠᱟᱹᱱᱟᱹᱧ? ᱦᱳᱭ᱾ ᱤᱧ ᱫᱟᱫᱟ ᱫᱚᱧ ᱵᱟᱝ ᱠᱟᱱᱟ, ᱚᱲᱜᱟ ᱠᱟᱹᱱᱟᱹᱧ᱾ ᱤᱫᱤ ᱢᱤᱭᱟᱹᱧ ᱱᱤᱛᱚᱜ ᱫᱚ, ᱢᱮᱫ ᱛᱟᱢᱤᱧ ᱴᱟᱰᱮᱭᱟ᱾ ᱮᱲᱮ ᱠᱟᱱᱟ᱾ ᱪᱮᱠᱟ ᱮᱲᱮ ᱠᱟᱹᱱᱟᱹᱧ? ᱵᱟᱢ ᱧᱮᱞᱤᱧ ᱠᱟᱱᱟ? ᱵᱚᱨᱚ ᱜᱮ ᱵᱟᱢ ᱧᱮᱞᱤᱧ ᱠᱟᱱᱟ? ᱵᱟᱝᱟ᱾ ᱦᱮᱸ? ᱵᱟᱝᱟ᱾ ᱚᱲᱜᱟ ᱞᱮᱠᱟ ᱜᱮ ᱵᱟᱝ ᱧᱮᱞᱚᱜ ᱠᱟᱱᱟ᱾ ᱚᱲᱜᱟ ᱞᱮᱠᱟ ᱜᱮ ᱵᱟᱹᱧ ᱧᱮᱞᱚᱜ ᱠᱟᱱᱟ, ᱦᱮᱸ? ᱮ ᱵᱷᱟᱭ, ᱤᱧ ᱵᱚᱨᱚ, ᱢᱮᱨᱟ ᱛᱚ ᱟᱛᱚᱝᱠᱤ ᱠᱷᱟᱛᱚᱢ ᱦᱳ ᱜᱟᱭᱟ ᱨᱮ ᱵᱷᱟᱭ᱾ ᱦᱳᱭ ᱛᱚᱵᱮ ᱫᱮᱞᱟ, ᱫᱟᱠᱟ ᱠᱚᱫᱚᱢ ᱡᱚᱢ ᱟᱠᱟᱫ ᱪᱮ ᱵᱟᱝᱟ? ᱡᱚᱢ ᱟᱠᱟᱫ᱾ इसका को हम निकाल देंगे। ᱦᱮᱸ? निकाल देंगे इसका को। इसका को क्या निकाल देंगे? इसका फूल। फूल को रहने दो उसको। नहीं। क्या नहीं? क्योंकि ये ᱛᱤᱱᱟᱹᱜ ᱪᱮᱦᱨᱟ ᱚᱸᱰᱮᱢ ᱥᱟᱡᱟᱣ ᱞᱮᱜᱼᱟ᱾ ᱟᱪᱪᱷᱟ ᱢᱟᱥᱮ, ᱟᱪᱪᱷᱟ ᱢᱟᱥᱮ, ᱟᱢ ᱫᱚ ᱪᱮᱫ ᱪᱮᱫ ᱠᱚ ᱨᱚᱲᱮᱢ ᱵᱟᱰᱟᱭᱟ? ᱦᱚᱸ᱾ ᱦᱤᱱᱫᱤ᱾ ᱦᱚᱸ᱾ ᱟᱨ ᱤᱱᱟᱹᱜ ᱜᱮ᱾ ᱤᱱᱟᱹᱜ ᱜᱮ? ᱟᱨ ᱩᱰᱤᱭᱟ ᱫᱚ? ᱩᱰᱤᱭᱟ ᱦᱚᱸ᱾ ᱵᱟᱰᱟᱭᱟᱢ? ᱦᱮᱸ᱾ ᱟᱪᱪᱷᱟ, ᱢᱤᱫᱴᱤᱡ ᱢᱤᱫᱴᱤᱡ ᱢᱟᱥᱮ ᱤᱭᱟᱹ ᱧᱚᱜ ᱢᱮ, ᱥᱮᱨᱮᱧ ᱧᱚᱜ ᱢᱮ᱾ ᱵᱮᱥ ᱞᱮᱠᱟ᱾ ᱥᱠᱩᱞ ᱨᱮᱭᱟᱜ ᱛᱚᱵᱮ᱾ ᱥᱠᱩᱞ ᱨᱮᱱᱟᱜ ᱫᱚ ᱵᱟᱝᱟ, ᱥᱟᱱᱛᱟᱲ ᱥᱮᱨᱮᱧ ᱢᱤᱫᱴᱤᱡ ᱥᱮᱨᱮᱧ ᱢᱮ ᱢᱟ᱾ ᱵᱟᱹᱧ ᱵᱟᱰᱟᱭᱟ ᱥᱟᱱᱛᱟᱲ ᱥᱮᱨᱮᱧ᱾ ᱥᱮᱨᱮᱧ ᱢᱮ᱾ ᱵᱟᱹᱧ ᱵᱟᱰᱟᱭᱟ᱾ ᱟᱫᱚ ᱪᱮᱫ ᱞᱮᱠᱟ ᱨᱮᱠᱚ ᱴᱷᱤᱠᱟᱹᱭᱟ ᱦᱚᱲ ᱟᱢ ᱥᱟᱱᱛᱟᱲᱮᱢ ᱵᱟᱰᱟᱭᱟ ᱪᱮ ᱵᱟᱝᱟ? ᱥᱟᱱᱛᱟᱲ ᱠᱟᱹᱱᱟᱹᱧ, ᱥᱟᱱᱛᱟᱲ ᱜᱤᱫᱽᱨᱟᱹ ᱥᱟᱶ ᱢᱟ ᱥᱟᱱᱛᱟᱲ ᱛᱮᱜᱮᱧ ᱨᱚᱲ ᱫᱚ᱾ ᱚ ᱦᱚᱸ, ᱟᱹᱰᱤ ᱱᱟᱯᱟᱭ, ᱟᱹᱰᱤ ᱱᱟᱯᱟᱭ᱾ ᱟᱨ ᱥᱟᱱᱛᱟᱲ ᱜᱤᱫᱽᱨᱟᱹ ᱥᱟᱶ ᱫᱚ ᱥᱟᱱᱛᱟᱲ ᱛᱮᱜᱮ ᱠᱚ ᱨᱚᱲᱟ, ᱦᱳᱭ᱾ ᱟᱨ ᱩᱲᱤᱭᱟ ᱜᱤᱫᱽᱨᱟᱹ ᱠᱚ ᱥᱟᱞᱟᱜ ᱫᱚ ᱩᱲᱤᱭᱟ ᱛᱮᱜᱮ ᱠᱚ ᱨᱚᱲᱟ᱾ ᱟᱠᱚ ᱡᱟᱦᱟᱸ ᱞᱮᱠᱟ ᱠᱚ ᱨᱚᱲᱟ, ᱟᱢ ᱚᱱᱠᱟ ᱜᱮ ᱨᱚᱲ ᱛᱮ ᱛᱮᱞᱟ ᱟᱠᱚ ᱢᱮ᱾ ᱤᱧ ᱡᱩᱫᱤ ᱦᱤᱱᱫᱤ ᱛᱤᱧ ᱠᱩᱞᱤ ᱢᱮ ᱠᱷᱟᱱ ᱫᱚ ᱟᱢ ᱫᱚ ᱪᱮᱫ ᱛᱮᱢ ᱨᱚᱲ ᱨᱩᱣᱟᱹᱲᱟᱹᱧᱟ? ᱩᱲᱤᱭᱟ ᱛᱮ᱾ ᱩᱲᱤᱭᱟ ᱛᱮᱫᱚ ᱵᱟᱝᱟ, ᱦᱤᱱᱫᱤ ᱛᱮᱜᱮ᱾ ᱩᱲᱤᱭᱟ ᱛᱤᱧ ᱠᱩᱞᱤ ᱢᱮ ᱠᱷᱟᱱ ᱫᱚ ᱩᱲᱤᱭᱟ ᱛᱮᱜᱮ ᱛᱮᱞᱟ ᱨᱩᱣᱟᱹᱲᱟᱹᱧ ᱢᱮ, ᱦᱳᱭ᱾ ᱟᱨ ᱦᱤᱱᱫᱤ ᱛᱮᱠᱚ ᱠᱩᱞᱤ ᱢᱮ ᱠᱷᱟᱱ ᱫᱚ ᱦᱤᱱᱫᱤ ᱛᱮᱜᱮ ᱛᱮᱞᱟ ᱨᱩᱣᱟᱹᱲ ᱟᱠᱚ ᱢᱮ᱾ ᱟᱨ ᱥᱟᱱᱛᱟᱲ ᱛᱮᱠᱚ ᱠᱩᱞᱤ ᱢᱮ ᱠᱷᱟᱱ ᱫᱚ ᱥᱟᱱᱛᱟᱲ ᱛᱮᱜᱮ ᱛᱮᱞᱟ ᱨᱩᱣᱟᱹᱲ ᱟᱠᱚ ᱢᱮ, ᱦᱳᱭ᱾ ᱠᱩᱞᱤ ᱢᱤᱭᱟᱹᱧ? ᱦᱮᱸ᱾ ᱦᱤᱱᱫᱤ ᱛᱮ᱾ ᱦᱤᱱᱫᱤ ᱛᱤᱧ ᱠᱩᱞᱤ ᱢᱮᱭᱟ? ᱦᱮᱸ᱾ क्या कर रही हो? बना रही हूँ। क्या बना रही हो? नेकलेस। नेकलेस बना रही हो? हाँ। वाओ, फूल का नेकलेस। हाँ, फूल का नेकलेस। अच्छा, अच्छा, ठीक है। अच्छा, अच्छा, अच्छा दिखाई दे रहा है। अच्छा से, मतलब बहुत अच्छे बना रही हो। ᱟᱨ ᱤᱭᱟᱹ ᱫᱚ, କ'ଣ କରୁଛ? ଫୁଲ ବନାଉଛି। ଫୁଲ ବନାଉଛୁ? ହଁ। ᱚᱦᱚ᱾ ᱪᱮᱫ ᱠᱚᱠᱚ ᱪᱮᱫᱮᱫ ᱯᱮᱭᱟ ᱥᱠᱩᱞ ᱨᱮᱫᱚ? ᱦᱮᱸ? ᱥᱠᱩᱞ ᱨᱮ ᱪᱮᱫ ᱠᱚᱠᱚ ᱪᱮᱫᱮᱫ ᱯᱮᱭᱟ? ABCD, ᱮᱠ ᱫᱩᱭ, ᱚ ᱟ, ᱦᱤᱱᱫᱤ ᱚ ᱟ, ᱟᱨ ᱥᱟᱱᱛᱟᱲ ᱚ ᱟ᱾ ᱥᱟᱱᱛᱟᱲ ᱦᱚᱸᱠᱚ ᱪᱮᱫᱮᱫ ᱯᱮᱭᱟ? ᱵᱟᱝᱟ, ᱩᱰᱤᱭᱟ᱾ ᱚᱦᱚ᱾ ᱩᱰᱤᱭᱟ ᱚ ᱟ᱾ ᱩᱰᱤᱭᱟ ᱚ ᱟ᱾ ᱦᱳᱭ᱾ ᱥᱟᱱᱛᱟᱲ ᱚ ᱟ ᱫᱚ ᱵᱟᱹᱱᱩᱜᱼᱟ᱾ ᱥᱟᱱᱛᱟᱲ ᱫᱚ ᱚ ᱚᱛ, ᱚ ᱚᱛ ᱚᱜ ᱚᱝ ᱚᱞ ᱚᱱᱠᱟ ᱢᱮᱱᱟᱜᱼᱟ᱾ ᱦᱳᱭ᱾ ᱥᱟᱱᱛᱟᱲ ᱚᱞ ᱫᱚ ᱛᱤᱥᱮᱢ ᱪᱮᱫᱚᱜᱼᱟ? ᱦᱟᱯᱮ, ᱟᱨ ᱠᱟᱹᱡ ᱤᱧ ᱢᱟᱨᱟᱝ ᱧᱚᱜ ᱞᱮᱱ ᱜᱮ᱾ ᱟᱨ ᱠᱟᱹᱴᱤᱡ ᱢᱟᱨᱟᱝ ᱧᱚᱜ ᱞᱮᱱ ᱜᱮ᱾ ᱚᱠᱟᱛᱮᱢ ᱪᱟᱞᱟᱣᱮᱱᱟ ᱟᱫᱚ? ᱪᱮᱫ ᱟᱹᱜᱩᱢ ᱪᱟᱞᱟᱣᱮᱱᱟ? ᱦᱮᱸ? ᱪᱮᱫ ᱮᱢ ᱟᱹᱜᱩ ᱠᱮᱜᱼᱟ? ᱦᱮᱸ? ᱞᱟᱜᱟᱣᱟ ᱱᱤᱛᱚᱜ᱾ ᱚ ᱦᱚᱸ, ᱱᱚᱝᱠᱟ ᱛᱮᱢ ᱞᱟᱜᱟᱣᱟ, ᱵᱟᱦᱟᱢ ᱵᱮᱱᱟᱣᱟ? ᱦᱳᱭ, ᱱᱚᱝᱠᱟ ᱛᱤᱧ ᱞᱟᱜᱟᱣᱟ᱾ ᱚ ᱦᱚᱸ᱾ ᱢᱟ, ᱵᱮᱱᱟᱣ ᱜᱚᱫ ᱢᱮ ᱞᱟᱜᱮ ᱞᱟᱜᱮ᱾ ᱟᱹᱭᱩᱱᱟ, ᱟᱹᱰᱤ ᱪᱮᱦᱨᱟᱢ ᱜᱟᱱ ᱠᱮᱜᱼᱟ᱾ ᱚᱠᱚᱭ ᱱᱚᱣᱟ ᱫᱚ ᱪᱮᱫ ᱟᱠᱟᱫ ᱢᱮᱭᱟ ᱱᱚᱝᱠᱟ ᱵᱮᱱᱟᱣ ᱫᱚ? ᱤᱧ ᱛᱮᱜᱮ᱾ ᱟᱢ ᱛᱮᱜᱮ? ᱦᱳᱭ᱾ ᱚ ᱦᱚᱸ᱾ ᱣᱟᱣ᱾ ᱟᱨ ᱫᱟᱠᱟ ᱫᱚᱢ ᱡᱚᱢ ᱟᱠᱟᱫ ᱪᱮ ᱵᱟᱝᱟ? ᱡᱚᱢ ᱟᱠᱟᱫᱟᱹᱧ᱾ ᱪᱮᱫ ᱯᱮ ᱩᱛᱩ ᱞᱮᱜᱼᱟ? ᱦᱚᱞᱟᱱᱟᱜ ᱩᱛᱩ ᱥᱟᱶ ᱮᱱᱟᱝ ᱡᱚᱢ ᱞᱮᱜᱼᱟ᱾ ᱟᱨ ᱚᱱᱟᱜᱮ᱾ ᱟᱨ ᱛᱮᱦᱮᱧ ᱫᱚ ᱵᱟᱯᱮ ᱩᱛᱩ ᱟᱠᱟᱫᱼᱟ? ᱩᱛᱩ ᱟᱠᱟᱫ ᱞᱮ᱾ ᱪᱮᱫ ᱯᱮ ᱩᱛᱩ ᱟᱠᱟᱫᱼᱟ? ᱟᱲᱟᱜ ᱟᱨ ᱦᱚᱛᱚᱫ ᱟᱨ ᱟᱹᱞᱩ᱾ ᱪᱮᱫ ᱟᱲᱟᱜ ᱯᱮ ᱩᱛᱩ ᱟᱠᱟᱫᱼᱟ? ᱢᱩᱱᱜᱟᱹ ᱟᱲᱟᱜ᱾ ᱮ ᱵᱟᱯᱨᱮ, ᱟᱹᱰᱤ ᱥᱤᱵᱤᱞ ᱫᱚ᱾ ᱤᱧ ᱫᱚ ᱯᱮ ᱤᱢᱟᱹᱧᱟ ᱪᱮ ᱵᱟᱝᱟ? ᱮᱢᱟᱢ ᱜᱮᱭᱟᱞᱮ᱾ ᱤᱢᱟᱹᱧ ᱜᱮᱭᱟ ᱯᱮ? ᱦᱳᱭ᱾ ᱚ ᱦᱚᱸ, ᱮᱱᱠᱷᱟᱱ ᱫᱚ ᱴᱷᱤᱠ ᱜᱮᱭᱟ᱾ ᱤᱧ ᱫᱚ ᱢᱩᱱᱜᱟᱹ ᱟᱲᱟᱜ ᱜᱮ ᱤᱢᱟᱹᱧ ᱯᱮ, ᱦᱳᱭ᱾ ᱢᱩᱱᱜᱟᱹ ᱟᱲᱟᱜ ᱵᱟᱥᱠᱮ ᱫᱟᱠᱟ, ᱵᱟᱠᱷᱟᱱ ᱫᱟᱠᱟ ᱵᱟᱠᱷᱟᱱ ᱞᱩ ᱧᱚᱜ ᱟᱹᱧ ᱯᱮ ᱫᱮᱞᱟ᱾ ᱫᱟᱠᱟ ᱨᱮᱸᱜᱮᱡ ᱤᱧ ᱠᱟᱱ ᱫᱚ ᱤᱧ ᱢᱟ᱾ ᱡᱚᱢ ᱟᱹᱜᱩᱭ ᱢᱮ᱾ ᱡᱚᱢ ᱟᱹᱜᱩᱭᱟᱹᱧ, ᱟᱫᱚ ᱚᱠᱚᱭ ᱞᱩ ᱟᱹᱧᱟᱭ? ᱤᱧ ᱫᱤᱫᱤ᱾ ᱟᱢ ᱫᱤᱫᱤ? ᱦᱳᱭ᱾ ᱚ ᱦᱚᱸ᱾ ᱦᱳᱭ ᱛᱚᱵᱮ ᱢᱟ, ᱵᱮᱥ ᱞᱮᱠᱟ ᱮᱱᱮᱡ ᱚᱞᱚᱜ ᱢᱮ, ᱦᱳᱭ᱾ ᱟᱨ ᱫᱮᱞᱟ ᱚᱲᱟᱜ ᱥᱮᱫ ᱜᱮ ᱫᱮᱞᱟ, ᱵᱟᱠᱷᱟᱱ ᱱᱟᱦᱟᱜ ᱱᱚᱰᱮ ᱫᱚ ᱥᱤᱛᱩᱝ ᱵᱟᱡᱟᱜ ᱠᱟᱱᱟ ᱪᱮ, ᱥᱮᱛᱟᱜ ᱨᱮ ᱛᱟᱹᱦᱩᱸ ᱥᱤᱛᱩᱝ ᱱᱟᱦᱟᱜ᱾ ᱵᱟᱦᱟ ᱠᱚ ᱛᱟᱢ ᱡᱚᱛᱚ ᱥᱟᱵ ᱢᱮ, ᱫᱮᱞᱟ ᱚᱲᱟᱜ ᱥᱮᱫ ᱜᱮ ᱫᱮᱞᱟ᱾ ᱦᱟᱯᱮ ᱱᱮᱠᱞᱮᱥ ᱤᱧ ᱛᱮᱭᱟᱨ ᱦᱩᱭᱩᱜᱼᱟ, ᱛᱟᱨᱯᱚᱨᱮ᱾ ᱟᱪᱪᱷᱟ, ᱦᱳ ᱢᱟ, ᱞᱟᱜᱮ ᱞᱟᱜᱮ ᱵᱮᱱᱟᱣ ᱜᱚᱫ ᱢᱮ᱾ ᱟᱨ ᱱᱤᱛᱚᱜ ᱦᱤᱱᱫᱤ ᱛᱮ᱾ तो हिंदी ते? हाँ। नेकलेस कब तक बन जाएगा आपका? आज। आज से बन जाएगा। आज अभी? हाँ। अच्छा। देखो, कह रही हूँ। हाँ, दिखाई दे रहा है मेरे को। ᱚᱱᱟ ᱫᱚ ᱩᱞᱴᱟᱹ ᱛᱮᱢ ᱤᱭᱟᱹ ᱠᱮᱜᱼᱟ ᱪᱮ? ᱛᱷᱚᱲᱟ ᱤᱭᱟᱹ ᱦᱩᱭᱩᱜ ᱫᱚ᱾ ये नेकलेस किसके लिए बना रही हो? मेरे लिए। खुद के लिए? खुद के लिए बना रही हूँ। अच्छी बात है। अब हो गया इसका। अब हो गया? हाँ। अच्छा। हाँ, पहन के थोड़ा दिखाओ। हाँ? पहन के थोड़ा दिखाओ। की? नेकलेस। नेकलेस इसका। हाँ। अरे खुद पहनो। वाओ, अच्छी दिख रही हो, ब्यूटीफुल लग रही हो। और पायल भी है। पायल नहीं, ये वो पायल, हाँ, पायल भी बना सकते हो उसको। हाँ, हाँ। बड़ा हो गया थोड़ा। हाँ, थोड़ा बड़ा हो गया। हाँ, ठीक है, फिर चलो। घर चलें? घर चलें अभी। हाँ, अभी पहनो, अभी पहनो। हाँ, अभी अच्छा आ रहा है। हाँ, महारानी की तरह, महारानी क्या बोलते हैं उसको, क्वीन। क्वीन की तरह दिख रही हो, प्रिंसेस। हाँ, अच्छी दिख रही हो। अरे यहाँ। हाँ, उधर तो नेकलेस की तरह दिख रहा है और उधर क्राउन की तरह दिख रहा है। हाँ। अरे यहाँ क्लिप जैसा। क्लिप नहीं, क्राउन बोलते हैं उसको, प्रिंसेस का क्राउन। हाँ। मेरे को एक पप्पी दो। Thank you. ᱦᱮᱸ, ᱛᱚ ᱵᱚᱭᱦᱟ ᱠᱚ, ᱱᱩᱭ ᱫᱚ ᱦᱩᱭᱩᱜ ᱠᱟᱱᱟ ᱱᱟᱦᱟᱜ ᱤᱧᱤᱡ ᱢᱤᱥᱨᱟ ᱠᱟᱱᱟᱭ, ᱢᱟᱱᱮ ᱠᱟᱡᱤᱱ ᱠᱟᱱᱟᱭ, ᱤᱧ ᱢᱟᱢᱟᱧ ᱜᱤᱫᱽᱨᱟᱹ ᱠᱟᱱᱟᱭ᱾ ᱛᱚ ᱟᱹᱰᱤ ᱫᱤᱱ ᱯᱚᱨᱮ ᱚᱲᱟᱜ ᱤᱧ ᱦᱮᱡ ᱟᱠᱟᱱ ᱛᱮ ᱱᱟᱦᱟᱜ ᱠᱟᱹᱴᱤᱡ ᱩᱱᱤ ᱥᱟᱞᱟᱜ ᱜᱟᱯᱟᱞᱢᱟᱨᱟᱣ ᱧᱚᱜᱚᱜ ᱠᱟᱹᱱᱟᱹᱧ᱾ ᱛᱚ ᱛᱮᱦᱮᱧᱟᱜ ᱵᱞᱚᱜ ᱫᱚ ᱛᱟᱵᱚᱱ ᱱᱚᱰᱮ ᱠᱷᱚᱱᱤᱧ ᱢᱩᱪᱟᱹᱫᱮᱜᱼᱟ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱡᱚᱦᱟᱨ᱾ ᱵᱟᱭ ᱵᱟᱭ᱾ ᱢᱟ ᱵᱟᱭ ᱵᱟᱭ ᱧᱚᱜ ᱟᱠᱚ ᱢᱮ᱾ ᱵᱟᱭ ᱵᱟᱭ᱾